ᱫᱤᱞᱞᱤ ᱥᱚᱨᱠᱟᱨᱟᱜ ᱠᱟᱰᱮᱨ, ᱛᱮᱦᱮᱧ ᱠᱷᱚᱱ ᱠᱟᱨᱦᱟᱲ ᱯᱟᱴᱮᱫ ᱨᱮ ᱠᱤᱪᱷᱩ ᱪᱷᱟᱹᱲ ᱠᱚ ᱮᱢ ᱟᱠᱟᱫᱟ᱾ ᱠᱳᱨᱳᱱᱟ ᱟᱹᱱᱟᱹᱨᱤ ᱢᱟᱱᱟᱣ ᱠᱟᱛᱮ ᱥᱮᱛᱟᱜ 10 ᱴᱟᱲᱟᱝ ᱠᱷᱚᱱ ᱧᱤᱫᱟᱹ 8 ᱴᱟᱲᱟᱝ ᱦᱟᱹᱵᱤᱡ ᱫᱚᱠᱟᱱ ᱠᱚᱫᱚ ᱡᱷᱤᱡ ᱜᱮ ᱛᱟᱦᱮᱱᱟ᱾ से बहुत व्यापारियों के मन में बहुत खुशी है और ऐसा ही होना चाहिए। और ये बिल्कुल सही निर्णय है केजरीवाल जी का। और ये पूरे बाज़ार खुले, जितने कोई दुकान लगाता है, कोई अपने रोजी रोटी के लिए आता है, सबको रोजी रोटी मिले और पूरी व्यवस्था से पूरी मार्केट खुले, जैसे पहले खुलती थी। ᱮᱱᱯᱤᱥᱤ ᱱᱮᱛᱟ ᱥᱚᱨᱚᱫ ᱯᱟᱣᱟᱨ ᱟᱨ ᱯᱨᱚᱥᱟᱱᱛ ᱠᱤᱥᱳᱨᱟᱜ ᱦᱚᱞᱟ ᱫᱤᱞᱞᱤ ᱨᱮ ᱢᱤᱫ ᱫᱩᱯᱲᱩᱵ ᱛᱟᱦᱮᱸ ᱠᱟᱱᱟ᱾ ᱱᱚᱣᱟ ᱤᱫᱤ ᱠᱟᱛᱮ ᱱᱤᱛ ᱨᱟᱡᱽᱟᱹᱨᱤ ᱨᱮ ᱪᱟᱞᱟᱜ ᱠᱟᱱᱟ ᱠᱟᱛᱷᱟ ᱨᱟᱯᱟᱪᱟᱜ᱾ नरेंद्र मोदी जी प्रधानमंत्री तो बनेंगे ही, इसीलिए मुझे लगता है कि पवार साहब के साथ प्रशांत किशोर ने 3 घंटे तक बात की है, अच्छी बात है। पवार साहब के बारे में हमको बहुत बड़ा आदर भी है और पवार साहब के नेतृत्व में अगर अपोजिशन एक साथ आती है तो अच्छी बात है। ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱮᱱᱟᱨᱡᱤ 15 ᱡᱩᱱ ᱦᱤᱞᱳᱜ ᱢᱤᱫ ᱫᱩᱯᱲᱩᱵ ᱮ ᱫᱚᱦᱚ ᱟᱠᱟᱫᱟ᱾ ᱱᱚᱣᱟ ᱫᱩᱯᱲᱩᱵ ᱨᱮ ᱠᱟᱨᱦᱟᱲ ᱯᱟᱴᱮᱫ ᱨᱮ ᱠᱤᱪᱷᱩ ᱪᱷᱟᱹᱲ ᱠᱚ ᱮᱢ ᱫᱟᱲᱮᱭᱟᱜᱼᱟ᱾ ᱨᱟᱦᱩᱞ ᱜᱟᱱᱫᱷᱤ ᱯᱮᱴᱨᱳᱞ ᱟᱨ ᱰᱤᱡᱮᱞ ᱨᱮᱱᱟᱜ ᱜᱚᱱᱚᱝ ᱵᱟᱹᱲᱛᱤ ᱠᱷᱟᱹᱛᱤᱨ ᱵᱤᱨᱩᱫᱷ ᱞᱮᱫᱟᱭ᱾ ᱱᱚᱣᱟ ᱤᱫᱤ ᱠᱟᱛᱮ ᱤᱭᱩᱱᱤᱭᱚᱱ ᱯᱮᱴᱨᱳᱞᱤᱭᱟᱢ ᱢᱤᱱᱤᱥᱴᱟᱨ ᱫᱷᱚᱨᱢᱮᱱᱫᱨᱚ ᱯᱨᱚᱫᱷᱟᱱ ᱟᱹᱲᱤᱥ ᱮ ᱥᱚᱫᱚᱨ ᱟᱠᱟᱫᱟ᱾ महाराष्ट्र में क्यों महंगा है तेल? क्यों महंगा है तेल? राजस्थान में क्यों महंगा है तेल? क्यों महंगा है? पंजाब में क्यों महंगा है तेल? क्यों महंगा है? ऐसे गैर जिम्मेदार बयान राहुल गांधी ही दे सकते हैं। राहुल गांधी। ᱡᱮᱮᱢ ᱱᱮᱛᱟ ᱵᱚᱥᱚᱱᱛ ᱥᱚᱨᱮᱱ ᱰᱩᱢᱠᱟᱹ ᱨᱮᱭᱟᱜ ᱟᱹᱰᱤ ᱜᱟᱱ ᱴᱚᱴᱷᱟ ᱠᱚᱨᱮ ᱥᱟᱱᱟᱢ ᱢᱟᱹᱱᱢᱤ ᱡᱟᱛᱮ ᱵᱷᱮᱠᱥᱤᱱ ᱠᱚ ᱦᱟᱛᱟᱣ ᱢᱟ, ᱚᱱᱟ ᱠᱷᱟᱹᱛᱤᱨ ᱮ ᱟᱨᱫᱟᱥ ᱟᱠᱟᱱᱟ᱾ ᱡᱷᱟᱲᱠᱷᱚᱸᱰ ᱠᱷᱩᱸᱴᱤ ᱦᱚᱱᱚᱛ ᱨᱮᱱᱟᱜ ᱯᱮᱞᱩᱞ ᱰᱮᱢ ᱥᱩᱨ ᱦᱟᱹᱛᱤᱭᱟᱹᱨᱤ ᱥᱟᱶᱛᱮ ᱢᱚᱬᱮ ᱦᱚᱲ ᱠᱚ ᱮᱨᱮᱥᱴ ᱟᱠᱟᱫ ᱠᱚᱣᱟ᱾ ᱩᱱᱠᱩ ᱢᱩᱫᱽᱨᱮ ᱯᱮᱭᱟ ᱱᱟᱵᱟᱞᱚᱠ ᱠᱚᱲᱟ ᱜᱤᱫᱟᱹᱨ ᱥᱟᱶᱛᱮ ᱟᱨᱦᱚᱸ ᱵᱟᱨ ᱦᱚᱲ ᱠᱤᱱ ᱛᱟᱦᱮᱸ ᱠᱟᱱᱟ᱾ ᱫᱟᱨᱟᱭ ᱠᱟᱱ ᱡᱩᱱ 15 ᱢᱟᱹᱦᱤᱛ ᱠᱷᱚᱱ ᱵᱷᱟᱨᱚᱛ ᱫᱤᱥᱚᱢ ᱨᱮᱱ ᱦᱚᱲ ᱠᱚ ᱥᱯᱩᱛᱱᱤᱠ ᱵᱷᱤ ᱠᱳᱨᱳᱱᱟ ᱵᱷᱮᱠᱥᱤᱱ ᱠᱚ ᱮᱢᱟ ᱟᱠᱚᱣᱟ᱾ ᱱᱚᱣᱟ ᱠᱟᱹᱢᱤ ᱦᱚᱨᱟ ᱫᱤᱞᱞᱤ ᱨᱮᱱᱟᱜ ᱤᱱᱫᱨᱚᱯᱨᱚᱥᱛᱷᱚ ᱦᱚᱥᱯᱤᱴᱟᱞ ᱨᱮ ᱦᱩᱭᱩᱜᱼᱟ᱾ ᱦᱚᱞᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚ ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱥᱟᱶᱛᱮ ᱱᱮᱯᱟᱞ, ᱵᱷᱩᱴᱟᱱ ᱠᱚᱨᱮ ᱦᱚᱸ ᱥᱟᱱᱛᱟᱲ ᱥᱚᱢᱟᱡᱽ ᱨᱮᱱ ᱦᱚᱲ ᱠᱚ ᱡᱩᱢᱤᱫ ᱟᱨ ᱪᱮᱴᱠᱟᱨ ᱞᱟᱹᱜᱤᱫ ᱡᱩᱢᱤᱫ ᱛᱷᱟᱱ ᱠᱚ ᱩᱰᱟᱹᱣ ᱥᱟᱹᱜᱩᱱ ᱠᱮᱫᱟ᱾ ᱛᱮᱦᱮᱧ ᱫᱚ ᱦᱩᱭᱩᱜ ᱠᱟᱱᱟ ᱨᱚᱡᱟ ᱯᱚᱨᱚᱵᱽ᱾ ᱟᱹᱰᱤ ᱟᱭᱢᱟ ᱴᱚᱴᱷᱟ ᱠᱚᱨᱮ ᱨᱟᱡᱟ ᱯᱚᱨᱚᱵᱽ ᱟᱨ ᱨᱟᱡᱟ ᱥᱟᱞᱟ ᱯᱚᱨᱚᱵᱽ ᱢᱮᱱᱛᱮ ᱩᱯᱨᱩᱢ ᱢᱮᱱᱟᱜᱼᱟ᱾ ᱡᱟᱹᱥᱛᱤ ᱠᱟᱭᱛᱮ ᱳᱰᱤᱥᱟ ᱟᱨ ᱡᱷᱟᱲᱠᱷᱚᱸᱰ ᱯᱚᱱᱚᱛ ᱨᱮ ᱦᱚᱲ ᱠᱚ ᱱᱚᱣᱟ ᱯᱚᱨᱚᱵᱽ ᱫᱚ ᱟᱹᱰᱤ ᱡᱟᱠ ᱡᱚᱢᱚᱠ ᱛᱮᱠᱚ ᱢᱟᱱᱟᱣ ᱵᱟᱛᱟᱣ ᱮᱫᱟ᱾ ᱥᱮᱠᱮᱱᱰ ᱴᱮᱥᱴ ᱢᱮᱪ ᱨᱮ ᱡᱤᱛᱠᱟᱹᱨ ᱠᱟᱛᱮ ᱤᱝᱞᱮᱱᱰ ᱴᱷᱮᱱ ᱠᱷᱚᱱ ᱴᱮᱥᱴ ᱥᱤᱨᱤᱡ ᱠᱚ ᱫᱟᱲᱮᱭᱮᱱᱟ New Zealand. Player of the match ᱦᱩᱭ ᱟᱠᱟᱱᱟᱭ ᱢᱮᱴ ᱦᱮᱱᱨᱤ ᱟᱨ ᱯᱞᱮᱭᱟᱨ ᱚᱯᱷ the series ᱦᱩᱭ ᱟᱠᱟᱱᱟᱭ ᱨᱚᱨᱤ ᱵᱟᱨᱱᱥ᱾